ᱵᱟᱹᱵᱩ ᱨᱮᱰᱤᱭᱮᱱ ᱛᱟᱞᱮᱭᱟᱭ᱾ ᱟᱨ ᱱᱤᱛᱚᱜ ᱥᱟᱱᱟᱢ ᱞᱮ ᱨᱮᱰᱤᱭᱮᱱᱟ ᱜᱟᱛᱮ ᱠᱚ, ᱟᱨ ᱱᱤᱛᱚᱜ ᱵᱟᱡᱟᱨ ᱞᱮ ᱪᱟᱞᱟᱜ ᱞᱟᱹᱜᱤᱫ᱾ ᱟᱨ ᱵᱤᱴᱤ ᱫᱚ ᱨᱟᱜ ᱵᱟᱲᱟᱭᱮᱫ ᱛᱟᱞᱮᱭᱟ, ᱠᱷᱟᱹᱞᱤ ᱥᱟᱯᱲᱟᱣ ᱠᱷᱟᱡ ᱜᱮ ᱨᱟᱜᱟ᱾ ᱚᱱᱟᱛᱮ ᱦᱚᱸᱜᱼᱚᱭ ᱞᱮ ᱨᱮᱰᱤᱭᱮᱱᱟ ᱥᱟᱱᱟᱢ ᱠᱚ᱾ ᱡᱚᱛᱚ ᱠᱚ ᱡᱚᱦᱟᱨ, ᱟᱨ ᱥᱟᱶᱛᱮ ᱤᱧᱟᱹᱜ ᱤᱭᱩᱴᱤᱭᱩᱵ ᱪᱮᱱᱮᱞ ᱥᱟᱱᱛᱟᱞᱤ ᱵᱞᱚᱜᱟᱨ ᱡᱳᱦᱟᱱᱟ, ᱟᱯᱮ ᱥᱟᱱᱟᱢ ᱠᱚ ᱛᱮᱦᱮᱧᱟᱜ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱨ ᱜᱟᱛᱮ ᱠᱚ, ᱟᱞᱮ ᱱᱤᱛᱚᱜ ᱟᱹᱭᱩᱵ ᱵᱮᱞᱟ ᱠᱟᱱᱟ, ᱛᱚ ᱨᱮᱰᱤ ᱵᱟᱲᱟᱭᱱᱟᱞᱮ, ᱵᱟᱱᱟᱨ ᱜᱤᱫᱽᱨᱟᱹᱧ ᱨᱮᱰᱤ ᱠᱮᱫ ᱠᱤᱱᱟ᱾ ᱨᱮᱰᱤ ᱵᱟᱲᱟ ᱛᱮᱜᱮ ᱟᱭᱢᱟ ᱥᱚᱢᱚᱭ ᱦᱩᱭᱱᱟ, ᱱᱩᱠᱤᱱᱤᱧ ᱥᱟᱯᱲᱟᱣ ᱵᱟᱲᱟ ᱠᱤᱱ ᱛᱮᱜᱮ ᱟᱨ ᱱᱤᱛᱚᱜ ᱞᱮ ᱪᱟᱞᱟᱜ ᱠᱟᱱᱟᱞᱮ ᱵᱟᱡᱟᱨ ᱥᱮᱫ᱾ ᱧᱮᱞᱮᱫ ᱠᱟᱱᱟᱞᱮ ᱱᱟᱦᱟᱜ ᱪᱮᱫ ᱠᱚᱞᱮ ᱠᱤᱨᱤᱧᱟ ᱟᱨ ᱪᱮᱫ ᱠᱚ ᱱᱟᱦᱟᱜ ᱞᱮ ᱠᱤᱨᱤᱧᱟ ᱠᱟᱱᱟ, ᱪᱮᱫ ᱠᱚ ᱱᱟᱦᱟᱜ ᱞᱮ ᱵᱟᱡᱟᱨᱚᱜ ᱠᱟᱱᱟ᱾ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱯᱮ᱾ ᱟᱨ ᱢᱚᱸᱰᱷᱟ ᱨᱮᱞᱮ ᱟᱞᱮ ᱢᱚᱛᱚ ᱜᱮᱭᱟᱞᱮ, ᱱᱩᱠᱤᱱ ᱵᱟᱨᱭᱟ ᱜᱤᱫᱽᱨᱟᱹ, ᱱᱩᱭ ᱛᱤᱧ ᱵᱟᱹᱵᱩ ᱪᱚᱥᱢᱟ ᱠᱚ ᱢᱤᱫ ᱫᱤᱱᱤᱧ ᱦᱟᱛᱟᱣ ᱠᱟᱫᱮᱭᱟ, ᱛᱚᱭ ᱦᱚᱨᱚᱜ ᱠᱟᱫᱟ, ᱨᱮᱰᱤᱭᱮᱱᱟᱭ ᱵᱟᱹᱵᱩ ᱫᱚ ᱱᱚᱝᱠᱟ, ᱟᱨ ᱵᱤᱴᱤ ᱦᱚᱸ ᱱᱚᱝᱠᱟ ᱨᱮᱰᱤ ᱠᱮᱫᱮᱭᱟᱹᱧ᱾ ᱟᱨ ᱨᱮᱰᱤ ᱱᱟᱞᱮ ᱥᱟᱱᱟᱢ ᱦᱚᱲ, ᱥᱟᱯᱲᱟᱣ ᱱᱟᱞᱮ ᱜᱟᱛᱮ ᱠᱚ᱾ ᱟᱨ ᱪᱚᱞᱚ ᱛᱚᱵᱮ ᱪᱟᱞᱟᱜ ᱠᱟᱱᱟᱞᱮ ᱟᱞᱮ ᱥᱟᱶᱛᱮ, ᱪᱮᱫ ᱠᱚᱞᱮ ᱠᱤᱨᱤᱧᱮᱫ ᱠᱟᱱᱟ ᱧᱮᱞ ᱯᱮ ᱢᱩᱪᱟᱹᱫ ᱦᱟᱹᱵᱤᱡ, ᱪᱮᱫ ᱞᱮ ᱱᱟᱦᱟᱜ ᱞᱮ ᱵᱟᱡᱟᱨᱚᱜ ᱠᱟᱱᱟ ᱥᱮ ᱵᱟᱞᱮ ᱵᱟᱡᱟᱨᱚᱜ ᱠᱟᱱᱟ᱾ ᱵᱟᱨᱭᱟ ᱜᱤᱫᱽᱨᱟᱹᱧ ᱤᱫᱤᱭᱮᱫ ᱠᱤᱱᱟ ᱟᱨ ᱤᱧ ᱢᱚᱛᱚ ᱱᱟᱦᱟᱜ᱾ ᱮᱥᱮ ᱫᱚ ᱠᱤᱨᱤᱧ ᱨᱮᱭᱟᱜ ᱫᱚ ᱟᱭᱢᱟ ᱜᱮ ᱢᱮᱱᱟᱜᱼᱟ, ᱢᱚᱞ ᱪᱟᱞᱟᱜ ᱞᱮ ᱢᱮᱱ ᱠᱟᱫᱟ ᱱᱟᱦᱟᱜ᱾ ᱟᱫᱚ ᱪᱚᱞᱚ ᱚᱠᱟ ᱞᱮ ᱪᱟᱞᱟᱜ ᱠᱟᱱᱟ, ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱯᱮ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ ᱜᱟᱛᱮ ᱠᱚ᱾ ᱪᱚᱞᱚ ᱛᱚᱵᱮ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ᱾ ᱪᱚᱞᱚ ᱢᱚᱦᱰᱟ ᱞᱟᱹᱜᱤᱫ ᱵᱚᱱ ᱪᱟᱞᱟᱜ ᱵᱮᱴᱟ᱾ चलो। फैन ऑफ करेंगे, अंदर का ऑफ है ना? ᱦᱮᱸ, ᱵᱷᱤᱛᱨᱤ ᱨᱮᱭᱟᱜ ᱫᱚ ᱚᱯᱷ ᱜᱮᱛᱟᱞᱮᱭᱟ᱾ ᱚᱸᱰᱮ ᱚᱯᱷ ᱠᱤᱫᱟᱹᱧ᱾ ᱪᱚᱞᱚ, ᱢᱚᱸᱰᱷᱟᱭᱮᱱᱟᱞᱮ ᱛᱚᱵᱮ ᱜᱟᱛᱮ ᱠᱚ᱾ और वो वाला भी बंद है। ᱦᱮᱸ, ᱵᱚᱱᱫ ᱦᱮ᱾ ᱴᱟᱢᱟᱴᱳ ᱠᱚ ᱟᱞᱮ ᱢᱚᱛᱚ ᱵᱟᱨᱭᱟ ᱜᱤᱫᱽᱨᱟᱹ ᱤᱫᱤᱭᱮᱫ ᱠᱤᱱᱟᱹᱧ᱾ ᱪᱚᱞᱚ᱾ ᱜᱟᱛᱮ ᱠᱚ, ᱱᱤᱛᱚᱜ ᱱᱚᱜᱼᱚᱭ ᱱᱚᱣᱟ ᱢᱚᱞ ᱨᱮᱞᱮ ᱦᱮᱡ ᱟᱠᱟᱱᱟ᱾ ᱟᱨ ᱵᱤᱴᱤ ᱦᱮᱣ ᱞᱟᱸᱜᱟᱭᱮᱱᱟᱹᱧ, ᱛᱚ ᱵᱤᱴᱤ ᱫᱚᱧ ᱫᱚᱦᱚ ᱠᱮᱫᱮᱭᱟ ᱱᱚᱜᱼᱚᱭ ᱚᱛ ᱨᱮ᱾ ᱪᱟᱪᱩ ᱵᱟᱲᱟᱜ ᱠᱟᱱᱟᱭ᱾ ᱟᱨ ᱟᱞᱮ ᱵᱟᱪᱷᱟᱣ ᱫᱟ, ᱵᱟᱹᱵᱩ ᱫᱚᱭ ᱟᱢᱥᱟ ᱪᱟᱵᱟᱭᱮᱫᱤᱧ ᱠᱟᱱᱟᱭ᱾ ᱦᱚᱭ ᱵᱤᱱ ᱧᱮᱞᱮᱫ ᱞᱮᱭᱟ᱾ ᱫᱟᱬᱟ ᱵᱟᱲᱟᱭ ᱠᱟᱱ ᱛᱤᱧᱟᱭ᱾ ᱛᱤ ᱡᱤᱨᱟᱹᱣ ᱫᱚ ᱛᱷᱚᱲᱟ ᱜᱟᱱ ᱫᱚᱧ ᱧᱟᱢᱮᱫ ᱠᱟᱱ ᱜᱮᱭᱟ, ᱫᱚᱦᱚ ᱠᱤᱫᱤᱧ, ᱤᱧ ᱫᱚ ᱫᱚᱦᱚᱭ ᱥᱮ ᱵᱟᱭ ᱫᱚᱦᱚ, ᱛᱚ ᱫᱚᱦᱚᱭᱮᱱᱟ᱾ ᱟᱨ ᱛᱚᱵᱮ ᱠᱤᱪᱨᱤᱡ ᱞᱮ ᱧᱮᱞ ᱮᱫᱟ᱾ ᱚᱱᱠᱟ ᱞᱮ ᱵᱟᱡᱟᱨᱚᱜ ᱠᱟᱱᱟ᱾ उतना स्पीड भी नहीं जा सकेगी ना। चलो। चलो ना। चलो बेटी, आ जा, आ जा गुड़िया, आ गुड़िया, आ। आजा, आजा। चलो, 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 इधर में खिलौना है। मम्मी, आ जाओ ना। चलो, चलो। उधर है, चल। हाँ, चलो, ले लो, चलो। अब इधर गाड़ी भी है। हाँ, चलो, कौन वाला गाड़ी चाहिए? चलो, ये वाला। अरे बाबा रे। बहुत बड़ा है। नीचे झूला तो पकड़ो, देखो नीचे दिया हुआ है, कौन वाला चाहिए? कौन ठो गाड़ी? कौन ठो बेटा? गाड़ी। हाँ? कौन ठो? ट्रक। क्या लगा? ट्रक, हाँ, ट्रक। ये सब क्या? ऐसा ही है। हाँ, हाँ, ऐसे ही रहेगा। ये बालू उझलने के लिए उधर में। यही तो बोल रहा था। ले जाएंगे ना, घर में रख देंगे, तुरंत 1 सेकंड, 2 मिनट तक खेलेगा, बाद में तोड़ फोड़ करना शुरू कर देगा। तोड़ेगा तो नहीं ले जाएंगे। हाँ, लेंगे। डोजर गाड़ी तो है बहुत सारा घर में तुम्हारा। बड़ा वाला। ये तो बहुत बड़ा तो है, इसमें बहुत सारा बालू आटेगा, मिट्टी आटेगा। दो ठो नहीं बेटा, एक ठो लेंगे। और कपड़ा लिए बहुत सारा तुम्हारा, तीन। गंदा हो जाएगा। हाथ गंदा। इसीलिए डोजर गाड़ी लो। एक ही ठो लेंगे, चाहे ये या तो वो वाला लेंगे या तो ये वाला। दोनों थोड़ी ले सकेंगे ना बेटा, पैसा लगता है ना। वही वाला लीजिए, वही अच्छा है। तो वो वाला। हाँ, देखो डोजर गाड़ी। ये छोटा है, जैसे मिट्टी उट्टी कुछ नहीं जाएगा। छोटा है बेटा, देखो ना। छोटा है तो क्या? अरे, फिर पापा तुम्हारे लिए साइकिल ले आ रहे हैं, साइकिल, बाइक, बाइक ले आ रहे हैं, बाइक, है ना? अभी ये वाला एक ठो ले लो और पापा ला रहे हैं बाइक, ठीक है? ये देखिए। बहुत दाम का होगा। कितना ये वाला? 349 रुपये छोटा वाला है। इसको झूला में भर दो। बोलो। इसको झोला में भर दो। अच्छा, इसमें देंगे तब ना, इसमें, उसमें देंगे तब ना। इसका कवर है ना? नया वाला तब ना लगेगा। अरे, ये वाला कितना प्राइस तो होगा? चला के जाना बाबू, झोला में नहीं भरना है। चला के जाना है। इसमें क्या दाम पड़ेगा? ये वाला का? बेटी भी पूरा देख रही है, कुर्सी लेगी, चेयर लेगी क्या बेटी? चेयर? हाँ, ले बबले। चेयर। चेयर। चाचा ले जाएंगे बेटी। हाँ। चाचा ले जाएंगे। ये ले लेना है। वही वाला लेंगे आपका? ये भी ले लो। लो, ये एक ठो लेंगे और आएंगे फिर कैसे ले जाएंगे? बोलो, झोला में नहीं आटेगा ना, बहुत थैला, फिर बेटी के लिए भी लेंगे ना। चलो, चलो, चलो। बोल लो, बोल लो। रुको, भरेंगे तो। हाँ, बिल देना पड़ेगा इसके बाद। ये कितना का होगा? नहीं दिख रहा है। ये खाली एक, दो, तीन के लिए ये लड़का। ये क्या गाड़ी है? छोटा। अरे बाबा रे, ये कौन गाड़ी हुआ आपका? अरे बाबा रे, ए बाबा रे, ए बाबा रे। ये। चाहिए। मर्जी। अभी एक ठो लेंगे, हाँ? नहीं, बहुत सारे। ᱯᱩᱨᱟᱹ ᱟᱱᱥᱟ ᱪᱟᱵᱟᱣ ᱠᱟᱫᱤᱧᱟ ᱟᱹᱠᱤᱱ ᱜᱟᱹᱰᱤ ᱦᱟᱛᱟᱣ ᱞᱟᱹᱜᱤᱫ ᱟᱨ ᱵᱤᱴᱤ ᱞᱟᱹᱜᱤᱫ ᱤᱧ ᱦᱟᱛᱟᱣᱟ᱾ ᱣᱟᱣ, ᱱᱚᱜᱼᱚᱭ ᱟᱹᱰᱤ ᱥᱚᱯᱷᱴ ᱥᱚᱯᱷᱴ᱾ ᱦᱤᱥᱟᱹᱵ ᱞᱟᱞᱮ ᱵᱤᱴᱤ ᱞᱟᱹᱜᱤᱫ ᱦᱟᱛᱟᱣ ᱢᱮ᱾ ᱴᱷᱤᱠ ᱜᱮᱭᱟ ᱜᱟᱛᱮ ᱠᱚ, ᱞᱟᱦᱟ ᱥᱮᱫ ᱧᱮᱞ ᱯᱮ, ᱵᱟᱹᱵᱩ ᱯᱩᱨᱟᱹ ᱟᱱᱥᱟ ᱪᱟᱵᱟᱣ ᱠᱟᱫᱤᱧᱟ᱾ ᱟᱨ ᱱᱚᱜᱼᱚᱭ ᱱᱚᱣᱟ ᱜᱟᱹᱰᱤ ᱠᱚᱭ ᱥᱟᱵ ᱠᱟᱜᱼᱟ, ᱦᱟᱱᱮ ᱚᱱᱟ ᱜᱟᱹᱰᱤ ᱠᱚ ᱠᱤᱨᱤᱧ ᱦᱚᱪᱚᱜ ᱠᱟᱱᱟ ᱵᱟᱹᱵᱩ ᱫᱚ ᱱᱟᱦᱟᱜ᱾ ᱚᱠᱟᱴᱟᱜ ᱜᱟᱹᱰᱤ ᱠᱤᱨᱤᱧᱟ, ᱵᱟᱨᱭᱟ ᱜᱟᱹᱰᱤ ᱠᱤᱨᱤᱧ ᱦᱚᱪᱚᱜ ᱠᱟᱱᱟ᱾ ᱚᱸᱰᱮ ᱢᱤᱫᱴᱮᱡ ᱫᱚᱦᱚ ᱟᱠᱟᱫ ᱞᱮ, ᱚᱱᱟ ᱦᱚᱸᱭ ᱵᱟᱪᱷᱟᱣ ᱦᱚᱪᱚ ᱠᱟᱱᱟ᱾ ᱱᱚᱜᱼᱚᱭ ᱱᱚᱣᱟ ᱜᱟᱹᱰᱤ᱾ ᱨᱩᱠᱚ ᱱᱟ᱾ ᱜᱟᱛᱮ ᱠᱚ, ᱱᱤᱛᱚᱜ ᱵᱟᱡᱟᱨ ᱠᱷᱚᱡ ᱞᱮ ᱦᱮᱡ ᱮᱱᱟ ᱟᱨ ᱵᱟᱡᱟᱨ ᱥᱮᱫ ᱠᱷᱚᱡ ᱦᱤᱡᱩᱜ ᱥᱚᱢᱚᱭ ᱨᱮ ᱵᱤᱴᱤ ᱫᱚ ᱫᱟᱹᱲ ᱨᱮᱜᱮ ᱡᱟᱹᱯᱤᱫ ᱠᱮᱫᱟ᱾ ᱟᱨ ᱫᱚ ᱡᱟᱹᱯᱤᱫ ᱟᱹᱜᱩ ᱠᱮᱫ ᱠᱷᱟᱱ ᱜᱤᱛᱤᱡ ᱠᱮᱫᱮᱭᱟᱹᱧ ᱟᱨ ᱜᱤᱛᱤᱡ ᱠᱟᱛᱮ ᱫᱚ ᱫᱟᱜ ᱠᱚ ᱧᱩ ᱠᱮᱫᱟ᱾ ᱟᱨ ᱚᱸᱰᱮ ᱢᱤᱫ ᱜᱷᱟᱹᱲᱤᱡ ᱫᱩᱲᱩᱵ ᱡᱤᱨᱟᱹᱣ ᱮᱱᱟ᱾ ᱟᱫᱚᱧ ᱢᱮᱱᱫᱟ, ᱪᱚᱞᱚ ᱤᱧ ᱪᱮᱫ ᱠᱚᱞᱤᱧ ᱟᱹᱜᱩ ᱠᱮᱫᱟ, ᱪᱮᱫ ᱠᱚᱞᱮ ᱠᱤᱨᱤᱧ ᱟᱹᱜᱩ ᱠᱮᱫᱟ᱾ ᱵᱤᱴᱤ ᱫᱚ ᱡᱟᱹᱯᱤᱫ ᱠᱮᱫᱟᱭ᱾ ᱟᱨ ᱱᱚᱜᱼᱚᱭ ᱱᱚᱣᱟ ᱥᱟᱢᱟᱱ ᱠᱚᱞᱮ ᱠᱤᱨᱤᱧ ᱟᱹᱜᱩ ᱠᱮᱫᱟ᱾ ᱱᱚᱜᱼᱚᱭ ᱱᱚᱣᱟ ᱠᱚᱞᱮ ᱠᱤᱨᱤᱧ ᱟᱹᱜᱩ ᱠᱮᱫᱟ ᱜᱟᱛᱮ ᱠᱚ᱾ ᱱᱚᱜᱼᱚᱭ ᱱᱚᱣᱟ ᱨᱮ ᱦᱮᱱᱟᱜᱼᱟ ᱠᱤᱪᱨᱤᱡ ᱟᱨ ᱛᱷᱟᱭᱞᱟ ᱠᱚ᱾ ᱢᱮᱱᱛᱮ ᱥᱟᱭᱤᱰ ᱢᱮ, ᱚᱸᱰᱮ ᱤᱧ ᱢᱚᱡᱽ ᱛᱮ ᱵᱟᱱᱟ ᱦᱚᱲ ᱜᱟᱛᱮ ᱠᱚ ᱩᱫᱩᱜ ᱟᱯᱮ ᱞᱟᱹᱜᱤᱫ ᱪᱮᱫ ᱠᱚᱞᱮ ᱠᱤᱨᱤᱧ ᱟᱹᱜᱩ ᱠᱮᱫᱟ᱾ ᱟᱨ ᱱᱚᱜᱼᱚᱭ ᱱᱚᱣᱟ ᱰᱟᱭᱯᱟᱨᱥ ᱞᱮ ᱠᱤᱨᱤᱧ ᱠᱮᱫᱟ᱾ ᱱᱚᱣᱟ ᱨᱮ ᱴᱮᱰᱤ, ᱤᱡᱤ ᱴᱮᱰᱤ ᱚᱞ ᱢᱮᱱᱟᱜᱼᱟ, ᱯᱮᱢᱯᱟᱨᱥ ᱥᱮ ᱦᱟᱹᱜᱤᱡ ᱦᱚᱸ ᱵᱟᱝ ᱠᱟᱱᱟ᱾ ᱟᱫᱚ ᱱᱚᱣᱟ ᱫᱚ ᱛᱤᱱᱟᱹᱜ ᱯᱤᱥ ᱢᱮᱱᱟᱜᱼᱟ? 74 ᱯᱤᱥ ᱢᱮᱱᱟᱜᱼᱟ ᱚᱠᱟᱴᱟᱜ᱾ ᱦᱮᱸ, 74 ᱯᱤᱥ ᱢᱮᱱᱟᱜᱼᱟ᱾ ᱟᱨ ᱛᱚ ᱰᱤᱥᱠᱟᱣᱩᱱᱴ ᱪᱟᱞᱟᱜ ᱠᱟᱱ ᱛᱟᱦᱮᱱᱟ, ᱛᱚ 74 ᱵᱟᱹᱧ ᱠᱤᱨᱤᱧ ᱞᱮᱫᱟ᱾ ᱵᱟᱹᱵᱩ ᱫᱚ ᱱᱮᱛᱟᱨ ᱫᱚ ᱦᱟᱹᱜᱤᱡ ᱫᱚ ᱵᱟᱹᱧ ᱦᱚᱨᱚᱜ ᱟᱭ ᱠᱟᱱᱟ᱾ ᱨᱮᱭᱟᱲ ᱡᱚᱠᱷᱟᱡ ᱫᱚᱧ ᱦᱚᱨᱚᱜ ᱟᱭ ᱠᱟᱱ ᱛᱟᱦᱮᱱ ᱜᱮᱭᱟ᱾ ᱟᱨ ᱱᱚᱜᱼᱚᱭ ᱱᱟ ᱵᱟᱹᱵᱩ ᱱᱤᱛᱚᱜ ᱮ ᱩᱰᱩᱝ ᱠᱮᱫ ᱱᱚᱣᱟ᱾ ᱱᱚᱣᱟ ᱫᱚ ᱫᱟᱜ ᱧᱩᱣᱟᱜ ᱠᱟᱱᱟ ᱵᱤᱴᱤᱭᱟᱜ, ᱠᱷᱟᱹᱞᱤ ᱞᱮ ᱟᱫ ᱛᱟᱭᱟ᱾ ᱟᱨ ᱱᱚᱜᱼᱚᱭ ᱛᱟᱭ ᱢᱤᱫ ᱡᱚᱲᱟ, ᱱᱤᱭᱟᱹ ᱦᱚᱸ ᱵᱟᱹᱵᱩ ᱞᱟᱹᱜᱤᱫ ᱠᱟᱱᱟ᱾ ᱱᱤᱭᱟᱹ ᱦᱚᱸ ᱵᱟᱹᱵᱩ ᱞᱟᱹᱜᱤᱫ ᱠᱟᱱᱟ᱾ ᱟᱨ ᱱᱚᱜᱼᱚᱭ ᱛᱟᱭ ᱟᱨ ᱢᱤᱫ ᱡᱚᱲᱟ᱾ साइड में, साइड में बैठो। अरे इधर बैठो बेटा, वहाँ नहीं देख रहे, इधर, यहाँ, यहाँ, यहाँ बैठो। हाँ, ᱱᱚᱜᱼᱚᱭ ᱛᱟᱭ ᱢᱤᱫ ᱡᱚᱲᱟ ᱜᱟᱛᱮ ᱠᱚ᱾ अरे यहाँ बैठो ना बेटा, वहाँ नहीं, तुम नहीं दिख रहा है तुम्हारा। हाँ, देखो तो। हाँ। ᱪᱟᱵᱟᱭᱟ᱾ ᱱᱚᱣᱟ ᱫᱚ ᱯᱨᱟᱭᱢᱟᱨᱤ ᱨᱩᱢᱟᱞ ᱠᱟᱱ ᱛᱟᱞᱮᱭᱟ᱾ ᱟᱨ ᱱᱚᱜᱼᱚᱭ ᱱᱚᱣᱟᱧ ᱠᱤᱨᱤᱧ, ᱱᱚᱜᱼᱚᱭ ᱱᱚᱣᱟ᱾ ᱱᱚᱣᱟ ᱫᱚ ᱥᱮᱴ ᱨᱮᱫᱚ ᱵᱟᱝ ᱠᱟᱱᱟ ᱜᱟᱛᱮ ᱠᱚ, ᱤᱧ ᱞᱟᱹᱜᱤᱫ ᱤᱧ ᱠᱤᱨᱤᱧ ᱠᱮᱫᱟ ᱱᱚᱜᱼᱚᱭ ᱱᱚᱣᱟ ᱫᱚ᱾ ᱥᱤᱢᱯᱚᱞ ᱨᱮ ᱟᱹᱰᱤ ᱵᱷᱟᱹᱞᱤᱧ ᱧᱮᱞ ᱠᱮᱫᱟ, ᱟᱫᱚ ᱱᱚᱣᱟᱧ ᱠᱤᱨᱤᱧ ᱠᱮᱫᱟ᱾ ᱠᱩᱥᱤᱭᱟᱫᱟ ᱯᱮ ᱥᱮ ᱵᱟᱯᱮ ᱠᱩᱥᱤᱭᱟᱫᱟ? ᱢᱟᱨᱮ ᱢᱟᱨᱮ ᱧᱮᱞᱚᱜ ᱠᱟᱱᱟ, ᱦᱟᱝ? ᱯᱷᱤᱠᱟ ᱯᱷᱤᱠᱟ ᱧᱮᱞᱚᱜ ᱠᱟᱱᱟ᱾ ᱟᱫᱚ ᱰᱮᱞᱤ ᱤᱭᱩᱡᱽ ᱞᱟᱹᱜᱤᱫ ᱵᱟᱹᱲᱤᱡ ᱜᱮ ᱧᱮᱞᱚᱜ ᱛᱤᱧ ᱠᱷᱟᱡ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱧᱮᱞᱚᱜ ᱠᱟᱱᱟ, ᱢᱚᱡᱽ ᱵᱟᱝ ᱧᱮᱞᱚᱜ ᱠᱷᱟᱡ ᱫᱚ ᱤᱧ ᱰᱮᱞᱤ ᱤᱭᱩᱡᱟ᱾ ᱤᱧ ᱫᱚᱧ ᱠᱩᱥᱤᱭᱟᱫᱟ ᱵᱚᱞᱮ ᱦᱟᱞᱠᱟ ᱦᱟᱞᱠᱟ ᱠᱟᱞᱟᱨ ᱨᱮ᱾ बोतल कहाँ है, बोतल? कौन वाला बोतल? ये बार बार गायब कराया। ᱦᱟᱞᱠᱟ ᱨᱮ ᱱᱚᱣᱟ ᱟᱹᱰᱤ ᱛᱮ ᱟᱹᱰᱤ ᱦᱟᱞᱠᱟ ᱨᱮ, ᱚᱱᱟᱛᱮᱧ ᱠᱩᱥᱤᱭᱟᱫᱟ ᱜᱟᱛᱮ ᱠᱚ᱾ ᱱᱚᱜᱼᱚᱭ ᱱᱚᱣᱟᱧ ᱠᱤᱨᱤᱧ ᱠᱮᱫᱟ᱾ ᱟᱫᱚ ᱱᱚᱣᱟ ᱨᱮᱫᱚ ᱦᱳᱣᱟᱭᱤᱴ ᱞᱮᱜᱤᱱᱥ ᱤᱧ ᱦᱚᱨᱚᱜᱟ, ᱦᱳᱣᱟᱭᱤᱴ ᱞᱮᱜᱤᱱᱥ ᱢᱮᱱᱟᱜ ᱛᱤᱧᱟ᱾ ᱟᱨ ᱱᱚᱣᱟ ᱪᱮᱛᱟᱱ ᱥᱮᱫ ᱫᱚ ᱱᱚᱜᱼᱚᱭ ᱱᱚᱣᱟᱧ ᱦᱚᱨᱚᱜᱟ, ᱱᱚᱜᱼᱚᱭ ᱱᱚᱣᱟ ᱫᱩᱯᱟᱴᱴᱟᱧ ᱞᱟᱜᱟᱣᱟ᱾ ᱱᱚᱣᱟᱧ ᱠᱤᱨᱤᱧ ᱠᱮᱫᱟ᱾ ᱱᱚᱣᱟ ᱨᱮ ᱢᱮᱪᱚᱜ ᱞᱮᱠᱟᱧ ᱧᱮᱞ ᱠᱮᱫᱟ᱾ ᱟᱨ ᱛᱷᱚᱲᱟ ᱛᱷᱚᱲᱟ ᱢᱮᱪᱚᱜ, ᱵᱟᱝ, ᱢᱚᱡᱽ ᱜᱮ ᱢᱮᱪᱤᱝᱚᱜ ᱠᱟᱱᱟ ᱥᱮ ᱵᱟᱝ? ᱪᱮᱫ ᱞᱮᱠᱟ ᱯᱮ ᱠᱚᱢᱮᱱᱴ ᱠᱟᱛᱮ ᱞᱟᱹᱭ ᱯᱮ, ᱢᱮᱪᱤᱝᱚᱜ ᱠᱟᱱ ᱜᱮᱭᱟ ᱦᱮᱸ ᱥᱮ ᱵᱟᱝ ᱜᱟᱛᱮ ᱠᱚ? ᱦᱮᱸ, ᱱᱤᱭᱟᱹ ᱠᱚᱞᱮ ᱠᱤᱨᱤᱧ ᱠᱮᱫᱟ, ᱱᱤᱭᱟᱹ ᱯᱮ ᱧᱮᱞ ᱠᱮᱫᱟ ᱱᱮ ᱠᱚ᱾ ᱟᱫᱚ ᱦᱟᱛᱟᱣ ᱠᱮᱫᱟ ᱯᱮ ᱡᱚᱲᱟ, ᱟᱨ ᱵᱤᱴᱤ ᱞᱟᱹᱜᱤᱫ ᱤᱧ ᱦᱟᱛᱟᱣ ᱠᱮᱫᱟ ᱯᱮ ᱡᱚᱲᱟ, ᱟᱨ ᱤᱧ ᱞᱟᱹᱜᱤᱫ ᱤᱧ ᱦᱟᱛᱟᱣ ᱠᱮᱫᱟ ᱢᱤᱫ ᱡᱚᱲᱟ, ᱤᱧ ᱞᱟᱹᱜᱤᱫ ᱤᱧ ᱦᱟᱛᱟᱣ ᱠᱮᱫᱟ, ᱡᱚᱛᱚ ᱦᱚᱲ ᱞᱟᱹᱜᱤᱫ ᱦᱩᱭᱮᱱ ᱛᱟᱞᱮᱭᱟ᱾ ᱟᱨ ᱵᱟᱹᱵᱩ ᱞᱟᱹᱜᱤᱫ ᱤᱧ ᱦᱟᱛᱟᱣ ᱠᱮᱫᱟ, ᱤᱧ ᱞᱟᱹᱜᱤᱫ ᱤᱧ ᱦᱟᱛᱟᱣ ᱠᱮᱫᱟ᱾ ᱟᱨ ᱵᱟᱹᱵᱩ ᱟᱡ ᱯᱟᱯᱟ ᱞᱟᱹᱜᱤᱫ ᱫᱚ ᱞᱟᱦᱟᱨᱮ ᱟᱡ ᱦᱟᱸᱰᱮ ᱦᱟᱛᱟᱣ ᱠᱮᱫᱟ, ᱩᱫᱩᱜ ᱟᱹᱫᱤᱧ ᱛᱟᱦᱮᱱᱟᱭ ᱠᱤ ᱱᱚᱣᱟ ᱱᱚᱣᱟᱧ ᱥᱤᱞᱟᱹᱭ ᱦᱚᱪᱚᱭᱮᱫᱟ, ᱟᱢ ᱞᱟᱹᱜᱤᱫ ᱦᱚᱸ ᱦᱟᱛᱟᱣ ᱠᱮᱫᱟ᱾ ᱛᱚ ᱟᱞᱮ ᱡᱚᱛᱚ ᱦᱚᱲ ᱞᱟᱹᱜᱤᱫ ᱠᱤᱪᱨᱤᱡ ᱦᱩᱭᱮᱱ ᱛᱟᱞᱮᱭᱟ ᱠᱤᱨᱤᱧ ᱠᱮᱫᱟ᱾ ᱱᱚᱣᱟ ᱠᱚᱞᱮ ᱠᱤᱨᱤᱧ ᱠᱮᱫᱟ, ᱱᱚᱣᱟ ᱛᱤᱱᱟᱹᱜ ᱢᱚᱡᱽ ᱧᱮᱞᱚᱜ ᱠᱟᱱᱟ᱾ ᱮ ᱵᱤᱴᱤ, ᱮᱭᱥᱮ ᱠᱚᱨᱚ᱾ ᱟᱹᱰᱤ ᱪᱮᱦᱨᱟ, ᱠᱩᱲᱤ ᱜᱤᱫᱽᱨᱟᱹ ᱟᱹᱰᱤ ᱪᱮᱦᱨᱟ ᱪᱮᱦᱨᱟ ᱧᱮᱞᱚᱜ ᱠᱟᱱᱟ᱾ ᱧᱮᱞ ᱯᱮᱥᱮ, ᱢᱚᱡᱽ ᱜᱮ ᱧᱮᱞᱚᱜ ᱠᱟᱱᱟ ᱛᱚ ᱜᱟᱛᱮ ᱠᱚ? ᱦᱮᱸ, ᱦᱮᱸ, ᱧᱮᱞ ᱯᱮᱥᱮ᱾ ᱛᱤᱱᱟᱹᱜ ᱢᱚᱡᱽ ᱧᱮᱞᱚᱜ ᱠᱟᱱᱟ ᱰᱟᱜᱚᱨ ᱰᱟᱜᱚᱨ᱾ ᱟᱨ ᱱᱚᱣᱟ ᱱᱟᱠᱷᱟ ᱨᱮᱫᱚ ᱵᱟᱹᱵᱩᱣᱟᱜ ᱢᱮᱱᱟᱜᱼᱟ᱾ ᱱᱚᱣᱟ ᱱᱟᱠᱷᱟ ᱨᱮᱫᱚ ᱵᱟᱹᱵᱩᱣᱟᱜ ᱠᱟᱱᱟ᱾ ᱣᱟᱣ! ᱱᱟᱭᱟ ᱱᱟᱭᱟ ᱠᱟᱯᱲᱟ᱾ ᱪᱚᱞᱚ ᱛᱚᱵᱮ ᱜᱟᱛᱮ ᱠᱚ, ᱪᱮᱫ ᱞᱮᱠᱟ ᱯᱮ ᱧᱮᱞ ᱠᱮᱫᱟ ᱠᱤᱪᱨᱤᱡ? ᱠᱚᱢᱮᱱᱴ ᱠᱟᱛᱮ ᱞᱟᱹᱭ ᱯᱮ᱾ ᱟᱨ ᱠᱩᱥᱤᱭᱟᱫᱟ ᱯᱮ ᱥᱮ ᱵᱟᱯᱮ ᱠᱩᱥᱤᱭᱟᱫᱟ? ᱟᱨ ᱪᱮᱫ ᱠᱚ ᱢᱮᱱᱟ, ᱚᱸᱰᱮ ᱢᱚᱞ ᱨᱮ ᱢᱤᱫᱴᱮᱡ ᱠᱩᱲᱤ ᱥᱚᱯᱤᱝ, ᱠᱤᱪᱨᱤᱡ ᱠᱚᱧ ᱵᱟᱪᱷᱟᱣ ᱫᱟ, ᱧᱮᱞ ᱫᱟᱹᱧ, ᱧᱮᱞ ᱜᱚᱲᱚᱣᱟᱹᱧ ᱠᱟᱱᱟᱭ, ᱱᱚᱛᱮ ᱜᱚᱲᱚᱣᱟᱹᱧ ᱠᱟᱱᱟᱭ᱾ ᱢᱤᱫᱴᱮᱡ ᱵᱤᱴᱤᱧ ᱦᱚᱦᱚ ᱠᱟᱫᱮᱭᱟ᱾ ᱟᱫᱚ ᱢᱤᱫ ᱜᱷᱟᱹᱲᱤ ᱫᱚ ᱮᱱᱦᱚᱸᱭ ᱫᱚᱦᱚᱭᱮᱱᱟ᱾ ᱱᱚᱛᱮ ᱱᱚᱣᱟ ᱠᱤᱪᱨᱤᱡ ᱠᱚ ᱱᱚᱛᱮ ᱜᱚᱲᱚᱣᱟᱹᱧ ᱠᱟᱱᱟᱭ, ᱦᱟᱱᱟ ᱜᱚᱲᱚᱣᱟᱹᱧ, ᱱᱚᱣᱟ ᱜᱚᱲᱚᱣᱟᱹᱧ ᱠᱟᱱᱟᱭ, ᱠᱟᱹᱢᱤ ᱠᱩᱲᱤ ᱱᱚᱛᱮ ᱜᱚᱲᱚᱣᱟᱹᱧ ᱠᱟᱱᱟᱭ᱾ ᱟᱨ ᱚᱱᱟ ᱫᱚᱦᱚᱣᱟᱜ ᱨᱮ ᱟᱡ ᱜᱮ ᱤᱫᱤ ᱦᱚᱴᱚ ᱠᱟᱛᱟᱞᱮ ᱠᱟᱱᱟᱭ᱾ ᱞᱟᱛᱟᱨ ᱥᱮᱫ ᱦᱚᱸ ᱵᱤᱞᱰᱤᱝ ᱵᱮᱱᱟᱣ ᱴᱷᱮᱡ ᱦᱚᱸ ᱟᱹᱜᱩ ᱠᱮᱫ ᱛᱟᱞᱮᱭᱟ, ᱡᱷᱚᱞᱟ ᱠᱚᱨᱮ ᱵᱷᱚᱨᱟᱣ ᱜᱚᱫ ᱞᱮᱭᱟ, ᱛᱤᱭᱳᱜ ᱜᱚᱫ ᱠᱟᱜ ᱞᱮᱭᱟ, ᱥᱟᱵ ᱜᱚᱫ ᱞᱮᱭᱟ, ᱦᱮᱸ, ᱪᱟᱞᱟᱜ ᱠᱟᱱᱟ, ᱦᱟᱛᱟᱣ ᱜᱚᱫ ᱞᱮᱭᱟ᱾ ᱟᱨ ᱢᱚᱞ ᱨᱮ ᱢᱤᱫ ᱜᱷᱟᱹᱲᱤᱡ ᱵᱤᱴᱤᱧ ᱫᱚᱦᱚ ᱠᱟᱫᱮ ᱛᱟᱦᱮᱱᱟ, ᱛᱤ ᱮᱠᱫᱚᱢ ᱯᱩᱨᱟᱹ ᱜᱚᱡ ᱪᱟᱵᱟᱭᱮᱱ ᱛᱤᱧᱟ ᱜᱟᱛᱮ ᱠᱚ, ᱱᱚᱣᱟ ᱛᱤ ᱫᱚ ᱱᱤᱛᱚᱜ ᱦᱚᱸ ᱜᱚᱡ ᱨᱟᱦᱟᱣ ᱜᱤᱧ ᱟᱹᱭᱠᱟᱹᱣ ᱫᱟ, ᱯᱩᱨᱟᱹ ᱨᱟᱦᱟᱣ ᱪᱟᱵᱟᱭᱮᱱ ᱛᱤᱧᱟ ᱮᱱᱛᱮᱫ, ᱯᱩᱨᱟᱹ ᱨᱟᱦᱟᱣ ᱪᱟᱵᱟᱭᱮᱱ ᱛᱤᱧᱟ ᱮᱱᱛᱮᱫ᱾ ᱤᱧ ᱢᱚᱛᱚ ᱵᱩᱡᱷᱟᱹᱣ ᱢᱮ, ᱢᱚᱞ ᱨᱮ ᱫᱟᱬᱟ ᱵᱟᱲᱟᱭ ᱪᱮᱫ ᱞᱮᱠᱟ ᱟᱹᱭᱠᱟᱹᱜᱼᱟ? ᱫᱚᱠᱟᱱ ᱨᱮ ᱠᱷᱟᱡ ᱫᱚᱢ ᱫᱩᱲᱩᱵ ᱛᱷᱤᱨ ᱠᱟᱱᱟ ᱟᱨᱮᱢ ᱵᱟᱪᱷᱟᱣ ᱫᱟ, ᱟᱨ ᱢᱚᱞ ᱨᱮᱫᱚ ᱪᱮᱫ ᱫᱟᱬᱟ ᱵᱟᱲᱟᱭ ᱦᱩᱭᱩᱜᱼᱟ? ᱮᱠᱫᱚᱢ ᱯᱩᱨᱟᱹ ᱛᱤ ᱞᱟᱸᱜᱟ ᱪᱟᱵᱟᱭᱮᱱ ᱛᱤᱧᱟ, ᱮᱠᱫᱚᱢ ᱯᱩᱨᱟᱹᱧ ᱞᱟᱸᱜᱟᱭᱮᱱᱟ᱾ ᱟᱨ ᱱᱩᱭ ᱜᱤᱫᱽᱨᱟᱹ ᱢᱤᱫ ᱜᱷᱟᱹᱲᱤᱡ ᱛᱚᱝ ᱠᱟᱫᱤᱧ ᱛᱟᱦᱮᱱᱟ, ᱴᱨᱟᱠ ᱪᱟᱦᱤᱭᱮ, ᱭᱮ ᱪᱟᱦᱤᱭᱮ, ᱣᱳ ᱪᱟᱦᱤᱭᱮ᱾ ᱪᱚᱞᱚ ᱴᱷᱤᱠ ᱜᱮᱭᱟ, ᱡᱟᱦᱟᱸ ᱞᱮᱠᱟ ᱜᱮ ᱠᱚᱥᱴᱚ ᱠᱟᱛᱮ ᱫᱚ ᱠᱚᱥᱴᱚ ᱫᱚᱢ ᱪᱤᱠᱟᱹᱭᱟ ᱞᱟᱭᱤᱯᱷ ᱨᱮ? ᱤᱧ ᱫᱚ ᱟᱹᱰᱤ ᱠᱚᱥᱴᱚ ᱜᱤᱧ ᱡᱚᱢᱮᱫ ᱠᱟᱱᱟ ᱜᱟᱛᱮ ᱠᱚ᱾ ᱟᱨ ᱥᱚᱯᱤᱝ ᱦᱮᱡ ᱱᱟᱞᱮ, ᱵᱟᱡᱟᱨ ᱦᱮᱡ ᱱᱟᱞᱮ᱾ ᱢᱤᱢᱤᱫ ᱜᱚᱴᱮᱡ ᱨᱮᱱᱟᱜ ᱫᱟᱢ ᱫᱚ ᱵᱟᱹᱧ ᱞᱟᱹᱭᱟᱫ ᱯᱮᱭᱟ᱾ ᱡᱚᱛᱚ ᱛᱮ ᱵᱤᱞ ᱵᱮᱱᱟᱣ ᱮᱱ ᱛᱟᱞᱮᱭᱟ 2600 ᱵᱟ 2800, 2800 ᱱᱚᱣᱟ ᱠᱤᱪᱨᱤᱡ ᱢᱚᱛᱚ ᱨᱮᱱᱟᱜ ᱵᱮᱱᱟᱣ ᱮᱱ ᱛᱟᱞᱮᱭᱟ, ᱟᱨ ᱱᱚᱣᱟ ᱨᱮᱱᱟᱜ 500᱾ ᱛᱚ 28 ᱟᱨ 5 ᱛᱤᱱᱟᱹᱜ ᱦᱩᱭᱱᱟ? 25, 5, 3000, 3300 ᱞᱟᱜᱽᱵᱷᱟᱜᱽ ᱦᱮᱱᱟᱜᱼᱟ᱾ ᱵᱩᱡᱷᱟᱹᱣ ᱠᱟᱜ ᱢᱮ, 3500 ᱨᱮᱱᱟᱜ ᱥᱚᱯᱤᱝ ᱦᱩᱭᱮᱱ ᱛᱟᱞᱮᱭᱟ᱾ ᱪᱚᱞᱚ, ᱴᱷᱤᱠ ᱜᱮᱭᱟ ᱛᱚᱵᱮ ᱜᱟᱛᱮ ᱠᱚ, ᱪᱮᱫ ᱞᱮᱠᱟ ᱵᱷᱤᱰᱤᱭᱳ ᱯᱮ ᱧᱮᱞ ᱠᱮᱫᱟ, ᱱᱚᱰᱮ ᱜᱮ ᱵᱞᱚᱜᱥ ᱛᱮᱦᱮᱧ ᱢᱩᱪᱟᱹᱫᱮᱫ ᱠᱟᱱᱟ᱾ ᱟᱨ ᱠᱩᱥᱤᱭᱟᱫᱟ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱪᱮᱫ ᱤᱧ ᱢᱮᱱᱟ, ᱦᱤᱡᱩᱜ ᱠᱟᱱᱟ ᱚᱱᱟ ᱵᱞᱚᱜᱽᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟ ᱜᱮ, ᱥᱟᱱᱟᱢ ᱠᱚ ᱵᱟᱭ ᱵᱟᱭ᱾ ᱟᱨ ᱵᱟᱝ ᱧᱤᱫᱟᱹ ᱠᱟᱱᱟ, ᱧᱤᱫᱟᱹ ᱡᱚᱦᱟᱨ ᱫᱚ ᱵᱟᱹᱧ ᱢᱮᱛᱟᱣ ᱯᱮ ᱠᱟᱱᱟ ᱜᱟᱛᱮ ᱠᱚ, ᱵᱟᱹᱧ ᱵᱩᱡᱷᱟᱹᱣ ᱠᱮᱫᱟ᱾ ᱴᱷᱤᱠ ᱜᱮᱭᱟ ᱛᱚᱵᱮ ᱜᱟᱛᱮ ᱠᱚ, ᱥᱟᱱᱟᱢ ᱠᱚ ᱵᱟᱭ ᱵᱟᱭ᱾ चलो बेटा, बाय बाय बोलो। बाय बाय। इधर तुम नहीं दिख रहा है, इधर आओ, सामने आओ, इधर से लगाओ। बाय बाय। बाय बाय, ठीक है।